ᱡᱮᱥᱮ ᱥᱤᱵᱩ ᱥᱚᱨᱮᱱ ᱦᱚᱸ 1973 ᱠᱷᱚᱱ ᱢᱮᱱᱫᱟ ᱮᱦᱚᱵ ᱟᱠᱟᱫᱟᱭ, ᱟᱨ ᱱᱚᱰᱮ ᱴᱩᱸᱰᱤ ᱠᱷᱚᱱ ᱜᱮ ᱮᱦᱚᱵ ᱟᱠᱟᱫᱼᱟ᱾ ᱩᱱ ᱜᱷᱟᱹᱲᱤᱡ ᱦᱚᱲ ᱪᱮᱫ ᱠᱚ ᱢᱮᱱ ᱵᱟᱲᱟᱭᱮᱫ ᱛᱟᱦᱮᱱᱟ? ᱩᱱ ᱜᱷᱟᱹᱲᱤᱡ ᱫᱚ ᱪᱮᱫ ᱮ ᱢᱮᱱᱟ, ᱟᱵᱚᱣᱟᱜ ᱢᱟᱱᱮ ᱞᱟᱹᱲᱦᱟᱹᱭ ᱠᱟᱱ ᱛᱟᱦᱮᱸ, ᱠᱷᱮᱛ ᱵᱟᱲᱮ ᱠᱚ ᱜᱩᱨᱩᱡᱤ ᱞᱮᱫ ᱛᱟᱦᱮᱸ, ᱟᱵᱚ ᱦᱚᱲ ᱦᱚᱯᱚᱱᱟᱜ ᱠᱷᱮᱛ ᱠᱚ ᱫᱤᱠᱩ ᱦᱚᱯᱚᱱ ᱠᱚ ᱮᱲᱮ ᱟᱠᱟᱫ ᱵᱚᱱᱟ ᱠᱚ, ᱤᱭᱟᱹ ᱟᱠᱟᱫ, ᱥᱤ ᱟᱠᱟᱫ, ᱨᱩᱣᱟᱹᱲ ᱟᱵᱚᱱ᱾ ᱟᱨ ᱥᱟᱹᱨᱤ ᱜᱮ ᱢᱤᱫ ᱫᱷᱟᱣ ᱴᱟᱢᱟᱠ ᱠᱚ ᱨᱩᱭᱮᱫ ᱛᱟᱦᱮᱸᱫ, ᱵᱤᱴ ᱵᱤᱴᱟᱹ ᱛᱮ ᱦᱚᱲ ᱠᱚ ᱡᱚᱢᱟᱜ ᱠᱟᱱ ᱛᱟᱦᱮᱸᱫ ᱫᱤᱥᱚᱢ ᱨᱮ᱾ ᱥᱟᱱᱟᱢ ᱠᱚᱜᱮ ᱡᱚᱦᱟᱨ᱾ ᱤᱧ ᱵᱤᱨᱮᱱᱫᱨᱚ ᱥᱚᱨᱮᱱ ᱟᱨ ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱤᱧ ᱛᱮᱦᱮᱧ ᱥᱮᱴᱮᱨ ᱠᱟᱱᱟ ᱱᱚᱰᱮ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱴᱩᱸᱰᱤ ᱯᱨᱚᱠᱷᱚᱸᱰ ᱨᱮᱱᱟᱜ ᱱᱤᱢᱴᱟᱲ ᱢᱟᱫᱽᱨᱟᱥᱟ ᱟᱛᱳ ᱨᱮ᱾ ᱟᱨ ᱱᱚᱰᱮ ᱜᱮ ᱢᱤᱫᱴᱮᱱ ᱜᱚᱲᱚᱢ ᱵᱟᱵᱟᱧ ᱧᱟᱯᱟᱢ ᱟᱠᱟᱫᱮᱭᱟ᱾ ᱟᱨ ᱜᱚᱲᱚᱢ ᱵᱟᱵᱟ ᱫᱚ ᱱᱚᱣᱟ ᱡᱷᱟᱲᱠᱷᱚᱸᱰ ᱟᱱᱫᱳᱞᱚᱱᱠᱟᱨᱤ ᱦᱚᱸ ᱠᱟᱱᱟᱭ, ᱡᱟᱦᱟᱸᱭ ᱫᱚ ᱥᱤᱵᱩ ᱥᱚᱨᱮᱱ ᱥᱟᱞᱟᱜ, ᱫᱤᱥᱚᱢ ᱜᱩᱨᱩ ᱥᱤᱵᱩ ᱥᱚᱨᱮᱱ ᱥᱟᱞᱟᱜ ᱦᱚᱸᱭ ᱟᱱᱫᱳᱞᱚᱱ ᱟᱠᱟᱫᱼᱟ᱾ ᱛᱚ ᱩᱱᱤ ᱴᱷᱮᱱ ᱠᱷᱚᱱ ᱵᱚᱱ ᱵᱟᱲᱟᱭᱟ ᱡᱮ ᱡᱷᱟᱲᱠᱷᱚᱸᱰ ᱟᱱᱫᱳᱞᱚᱱ ᱨᱮᱱᱟᱜ ᱡᱟᱦᱟᱸ ᱠᱟᱹᱦᱱᱤ ᱠᱟᱱᱟ, ᱚᱱᱟ ᱠᱚᱵᱚᱱ ᱵᱟᱲᱟᱭᱟ᱾ ᱩᱱᱤ ᱵᱚᱱ ᱠᱩᱞᱤᱭᱮᱭᱟ ᱡᱮ ᱩᱱᱤ ᱥᱟᱞᱟᱜ ᱚᱠᱟ ᱠᱚᱨᱮ ᱫᱟᱬᱟ ᱞᱮᱜᱼᱟ, ᱥᱮ ᱟᱨᱦᱚᱸ ᱪᱮᱫ ᱠᱚ ᱩᱱ ᱡᱚᱠᱷᱚᱱ ᱠᱚ ᱪᱤᱠᱟᱹ ᱞᱮᱜᱼᱟ, ᱟᱨ ᱚᱱᱟ ᱥᱟᱶᱛᱮ ᱡᱷᱟᱲᱠᱷᱚᱸᱰ ᱟᱱᱫᱳᱞᱚᱱ ᱨᱮ ᱪᱮᱫ ᱠᱚ ᱩᱱᱠᱩ ᱮᱴᱠᱮᱴᱚᱬᱮ ᱦᱩᱭ ᱞᱮᱱ ᱛᱟᱠᱚᱣᱟ᱾ ᱟᱨ ᱚᱱᱟ ᱥᱟᱶᱛᱮ ᱱᱤᱛᱚᱜ ᱡᱟᱦᱟᱸᱭ ᱫᱤᱠᱩ ᱠᱚ ᱢᱮᱱᱟᱜ ᱠᱚᱣᱟ, ᱟᱹᱰᱤᱜᱟᱱ ᱫᱤᱠᱩ ᱠᱚ ᱢᱮᱱᱟᱜ ᱠᱚᱣᱟ, ᱱᱤᱛᱚᱜ ᱠᱚ ᱧᱮᱞᱮᱜᱼᱟ ᱡᱮ ᱡᱷᱟᱲᱠᱷᱚᱸᱰ ᱵᱮᱱᱟᱣ ᱠᱟᱛᱮ ᱟᱵᱚ ᱟᱹᱫᱤᱵᱟᱹᱥᱤ ᱞᱟᱹᱜᱤᱫ ᱟᱹᱰᱤᱜᱟᱱ ᱯᱨᱚᱯᱷᱤᱴ ᱵᱚᱱ ᱧᱟᱢᱮᱜᱼᱟ᱾ ᱡᱮᱢᱚᱱ ᱟᱵᱚ ᱫᱚ ᱱᱤᱛ ᱵᱚᱱ ᱨᱮᱸᱜᱮᱡ ᱜᱮᱭᱟ ᱵᱚᱱ, ᱛᱚ ᱨᱮᱸᱜᱮᱡ ᱠᱷᱚᱱ ᱚᱠᱟ ᱞᱮᱠᱟ ᱠᱟᱛᱮ ᱞᱟᱦᱟ ᱥᱮᱫ ᱵᱚᱱ ᱪᱟᱞᱟᱜᱼᱟ, ᱚᱠᱟ ᱞᱮᱠᱟ ᱠᱟᱛᱮ ᱵᱚᱱ ᱚᱞ ᱯᱟᱲᱦᱟᱜᱼᱟ, ᱚᱠᱟ ᱞᱮᱠᱟ ᱠᱟᱛᱮ ᱱᱚᱠᱨᱤ ᱪᱟᱹᱠᱨᱤ ᱵᱚᱱ ᱧᱟᱢᱟ, ᱚᱱᱟ ᱞᱟᱹᱜᱤᱫ ᱛᱮ ᱥᱚᱨᱠᱟᱨ ᱟᱵᱚᱭ ᱜᱚᱲᱚ ᱟᱵᱚᱱ ᱠᱟᱱᱟ᱾ ᱢᱮᱱᱠᱷᱟᱱ ᱟᱵᱚ ᱧᱮᱞᱛᱮ ᱩᱱᱠᱩ ᱦᱤᱥᱠᱟᱹ ᱠᱚ ᱵᱩᱡᱷᱟᱹᱣᱮᱜᱼᱟ ᱡᱮ ᱱᱩᱠᱩ ᱪᱮᱫᱟᱜ ᱮ ᱜᱚᱲᱚ ᱟᱠᱚ ᱠᱟᱱᱟ ᱥᱚᱨᱠᱟᱨ᱾ ᱚᱱᱟ ᱠᱷᱟᱹᱛᱤᱨ ᱛᱮ, ᱪᱮᱫᱟᱜ ᱥᱮ ᱱᱤᱛᱚᱜ ᱱᱚᱣᱟ ᱟᱹᱫᱤᱵᱟᱹᱥᱤ ᱨᱟᱡᱽ ᱧᱩᱛᱩᱢ ᱛᱮ ᱱᱚᱣᱟ ᱵᱷᱮᱜᱟᱨ ᱟᱠᱟᱱᱟ ᱟᱨ ᱟᱹᱫᱤᱵᱟᱹᱥᱤ ᱜᱮ ᱱᱚᱰᱮ ᱡᱟᱹᱥᱛᱤ ᱯᱨᱚᱯᱷᱤᱴ ᱵᱚᱱ ᱧᱟᱢᱟ ᱥᱮ ᱡᱟᱹᱥᱛᱤ ᱡᱟᱦᱟᱱᱟᱜ ᱯᱷᱟᱭᱫᱟ ᱵᱚᱱ ᱧᱟᱢᱮᱜᱼᱟ᱾ ᱛᱚ ᱚᱱᱟ ᱤᱭᱟᱹᱛᱮ ᱩᱱᱠᱩ ᱠᱚ ᱠᱷᱚᱡᱚᱜ ᱠᱟᱱᱟ ᱡᱮ ᱪᱮᱫᱟᱜ ᱵᱟᱝ ᱡᱮ ᱟᱞᱮ ᱟᱹᱫᱤᱵᱟᱹᱥᱤ ᱵᱟᱝ ᱠᱟᱱᱟᱞᱮ, ᱚᱱᱟ ᱤᱭᱟᱹᱛᱮ ᱟᱹᱫᱤᱵᱟᱹᱥᱤ ᱵᱟᱝ ᱠᱟᱱ ᱛᱮᱞᱮ ᱟᱞᱮ ᱯᱷᱟᱭᱫᱟ ᱵᱟᱞᱮ ᱧᱟᱢᱮᱜᱼᱟ, ᱛᱚ ᱪᱮᱫᱟᱜ ᱟᱵᱚ ᱜᱮ ᱟᱹᱫᱤᱵᱟᱹᱥᱤ ᱨᱮᱵᱚᱱ ᱵᱚᱞᱚᱜᱼᱟ? ᱟᱵᱚ ᱜᱮ ᱟᱹᱫᱤᱵᱟᱹᱥᱤ ᱨᱮᱵᱚᱱ ᱵᱚᱞᱚᱜᱼᱟ ᱟᱨ ᱟᱹᱫᱤᱵᱟᱹᱥᱤᱭᱟᱜ ᱡᱩᱲᱩ ᱟᱵᱚ ᱥᱮᱫ ᱵᱚᱱ ᱚᱨ ᱟᱹᱜᱩᱭᱟ, ᱢᱟᱱᱮ ᱟᱹᱫᱤᱵᱟᱹᱥᱤ ᱵᱚᱱ ᱮᱲᱮ ᱠᱚᱣᱟ, ᱱᱚᱣᱟ ᱱᱤᱛᱚᱜ ᱠᱚ ᱦᱩᱫᱤᱥᱮᱜᱼᱟ᱾ ᱢᱮᱱᱠᱷᱟᱱ ᱩᱱᱠᱩ ᱛᱤᱱᱟᱹᱜ ᱠᱚ ᱜᱚᱲᱚ ᱞᱮᱱᱟ ᱡᱷᱟᱲᱠᱷᱚᱸᱰ ᱵᱮᱱᱟᱣ ᱞᱟᱹᱜᱤᱫ, ᱱᱚᱣᱟ ᱦᱚᱸ ᱟᱵᱚ ᱵᱚᱱ ᱜᱟᱞᱢᱟᱨᱟᱜᱼᱟ, ᱪᱮᱫ ᱠᱚᱠᱚ ᱢᱮᱱᱮᱫ ᱛᱟᱦᱮᱱᱟ ᱩᱱ ᱡᱚᱠᱷᱟᱡ, ᱚᱱᱟ ᱠᱚᱦᱚᱸ᱾ ᱛᱚ ᱫᱮᱞᱟ ᱜᱟᱞᱢᱟᱨᱟᱣ ᱵᱚᱱ ᱮᱛᱚᱦᱚᱵ ᱞᱮᱜᱮ᱾ ᱛᱚ ᱜᱚᱲᱚᱢ ᱵᱟᱵᱟ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱠᱟᱱ ᱛᱤᱧᱟᱹ ᱫᱷᱩᱨᱩ ᱴᱩᱰᱩ᱾ ᱫᱷᱩᱨᱩ, ᱫᱩ ᱟᱪᱷᱟᱨ ᱜᱮ ᱦᱮᱱᱟᱜ ᱛᱤᱧᱟᱹ᱾ ᱟᱪᱪᱷᱟ, ᱫᱷᱩᱨᱩ ᱴᱩᱰᱩ ᱵᱟᱝ? ᱟᱪᱪᱷᱟ᱾ ᱟᱪᱪᱷᱟ, ᱱᱚᱣᱟ ᱟᱹᱛᱩ ᱡᱟᱦᱟᱸ ᱨᱮ ᱟᱯᱮ ᱯᱮ ᱛᱟᱦᱮᱱ ᱠᱟᱱᱟ, ᱱᱚᱣᱟ ᱟᱹᱛᱩ ᱨᱮᱱᱟᱜ ᱧᱩᱛᱩᱢ ᱫᱚ? ᱱᱚᱣᱟ ᱟᱹᱛᱩ ᱨᱮᱭᱟᱜ ᱧᱩᱛᱩᱢ ᱱᱤᱢᱴᱟᱲ ᱢᱟᱫᱽᱨᱟᱥᱟ᱾ ᱢᱟᱫᱽᱨᱟᱥᱟ᱾ ᱟᱨ ᱯᱚᱧᱪᱟᱭᱮᱛ ᱫᱚ ᱠᱳᱞᱦᱳᱨ ᱠᱟᱱ ᱛᱟᱞᱮᱭᱟ᱾ ᱟᱪᱪᱷᱟ᱾ ᱡᱮᱞᱟ ᱫᱷᱟᱱᱵᱟᱫᱽ, ᱯᱨᱚᱠᱷᱚᱸᱰ ᱴᱩᱸᱰᱤ ᱠᱟᱱ ᱛᱟᱞᱮᱭᱟ᱾ ᱟᱪᱪᱷᱟ᱾ ᱟᱪᱪᱷᱟ, ᱟᱢ ᱫᱚ ᱢᱟᱱᱮ ᱪᱮᱫ ᱠᱚᱢ ᱠᱟᱹᱢᱤ ᱵᱟᱲᱟᱭ ᱛᱟᱵᱚᱱ ᱛᱟᱦᱮᱱᱟ? ᱤᱧ ᱫᱚ ᱫᱮᱠᱷᱚ, ᱤᱧ ᱫᱚ ᱪᱮᱫ ᱦᱚᱸ ᱵᱟᱹᱧ ᱠᱟᱹᱢᱤ ᱛᱟᱦᱮᱸᱫ᱾ ᱤᱧ ᱫᱚ ᱯᱟᱹᱦᱤᱞ ᱫᱚᱧ ᱠᱟᱹᱢᱤ ᱠᱟᱱ ᱛᱟᱦᱮᱸᱫ ᱜᱮ ᱦᱟᱱᱟ ᱱᱚᱣᱟ, ᱱᱤᱛᱚᱜ ᱫᱚ ᱡᱚᱵᱤᱧ ᱦᱟᱨᱟ ᱵᱩᱨᱩᱭᱮᱱᱟ᱾ ᱟᱫᱚ ᱱᱚᱜᱼᱚᱭ ᱤᱧ ᱢᱟ ᱱᱮᱥ ᱢᱟ ᱱᱚᱜᱼᱚᱭ 2019 ᱨᱮᱢᱟ ᱮᱠᱥᱤᱰᱮᱱᱴ ᱞᱮᱱᱟᱹᱧ᱾ ᱮᱠᱥᱤᱰᱮᱱᱴ ᱠᱟᱛᱮ ᱚᱱᱟ ᱴᱷᱤᱠ ᱮᱱ ᱠᱷᱟᱡ ᱱᱚᱜᱼᱚᱭ ᱤᱥᱠᱮ ᱵᱟᱫ 20 ᱨᱮ ᱥᱟᱭ ᱤᱧ ᱢᱟᱛᱷᱟ ᱚᱯᱟᱨᱮᱥᱚᱱ ᱦᱩᱭᱮᱱ ᱛᱤᱧᱟᱹ᱾ ᱢᱟᱛᱷᱟ ᱚᱯᱟᱨᱮᱥᱚᱱ ᱤᱧ ᱴᱷᱤᱠ ᱮᱱᱟ, ᱯᱷᱤᱨ ᱠᱷᱮᱛᱤ ᱨᱤᱧ ᱦᱮᱡ ᱞᱮᱱᱟ, ᱚᱱᱟᱛᱮ ᱠᱷᱮᱛᱤ ᱠᱤᱥᱟᱱ ᱫᱤᱠᱩ ᱦᱚᱸᱧ ᱢᱮᱛᱟ ᱠᱚᱣᱟ᱾ ᱟᱪᱪᱷᱟ᱾ खेती कैसा हुआ? अब खेती किसान मजदूर में हुआ है, हमको खेती करते हैं तो मजदूर में हुआ है। ᱚ, ᱡᱟᱦᱟᱸ ᱮᱱᱛᱮ ᱦᱮᱸ, ᱫᱤᱠᱩ ᱠᱩᱞᱤᱧᱟ, ᱵᱚᱞᱮ, "कैसा चोट लगा?" अरे नहीं, खेती किसान मजदूर हुआ है। ᱟᱪᱪᱷᱟ, ᱟᱪᱪᱷᱟ᱾ वैसे हमको चोट लगा है। अरे कैसे खेती किसान हुआ? हम खेती करते तभी ना हम हुआ। आप लोग खेती नहीं करते, कैसे जानिएगा? मैं खेती में हल चलाते हैं। तो हल चलाते हैं, मान लीजिए पत्थर से कटे, कोई तरह से कट गए पत्थर से, तो उसी में ᱟᱫᱚ ᱦᱩᱭᱮᱱ ᱛᱤᱧᱟᱹ ᱚᱱᱟ ᱛᱮᱜᱮ᱾ ᱟᱫᱚᱧ ᱢᱮᱱᱟ, ᱡᱟᱦᱟᱸᱭ ᱠᱷᱮᱛᱤᱭᱮᱫᱟ, ᱩᱱᱤ ᱫᱚ ᱡᱟᱹᱨᱩᱲ ᱫᱷᱤᱨᱤ ᱛᱮᱦᱚᱸ ᱵᱟᱡᱟᱜ ᱜᱮᱭᱟ᱾ ᱟᱵᱚ ᱫᱚ ᱦᱮᱱᱟᱜ ᱛᱟᱵᱚᱱᱟ ᱪᱮᱫ? ᱯᱟᱦᱞᱮ ᱵᱚ ᱜᱮᱫ ᱮᱱᱟ ᱱᱤᱱ ᱢᱟᱨᱟᱝ, ᱦᱳᱭ᱾ ᱥᱚᱥᱚ ᱛᱮᱵᱚᱱ ᱥᱚᱥᱚᱜᱼᱟ, ᱜᱚᱨᱚᱢ ᱟᱵᱚᱱ ᱟᱨ ᱥᱚᱥᱚᱭᱮᱱ ᱵᱚᱱ᱾ ᱟᱫᱚ ᱴᱷᱤᱠ ᱮᱱ ᱜᱮ, ᱚᱱᱠᱟ ᱜᱤᱧ ᱜᱮᱫᱚᱜ ᱠᱟᱱ ᱛᱟᱦᱮᱸᱫ᱾ ᱟᱫᱚ ᱱᱤᱛᱚᱜ ᱫᱚ ᱟᱫᱚ ᱱᱚᱜᱼᱚᱭ ᱵᱟᱝ ᱴᱷᱤᱠ ᱞᱮᱱ ᱛᱤᱧᱟᱹ᱾ ᱥᱩᱭ ᱨᱟᱱ ᱱᱟᱹᱧ ᱵᱚᱦᱩᱛ ᱛᱚᱨᱦ ᱠᱮ᱾ ᱱᱚᱜᱼᱚᱭ 23 ᱨᱮᱢᱟ, 22 ᱨᱮᱢᱟ ᱱᱚᱜᱼᱚᱭ ᱟᱜᱚᱥᱴ ᱢᱟᱹᱦᱱᱟᱹ ᱨᱤᱧ ᱜᱮᱫ ᱠᱟᱱᱟ, ᱟᱨ ᱱᱚᱜᱼᱚᱭ ᱟᱜᱚᱥᱴ ᱨᱮᱱᱟᱜ 1 ᱥᱟᱞ ᱠᱷᱚᱱ ᱩᱯᱚᱨ ᱦᱩᱭᱮᱱ ᱛᱤᱧᱟᱹ᱾ ᱞᱮᱠᱤᱱ ᱯᱟᱨᱦᱮᱡ ᱨᱮ ᱦᱤᱱᱟᱹᱧᱟ, ᱥᱩᱜᱟᱨ ᱵᱤᱢᱟᱨᱤ ᱦᱮᱱᱟᱜ ᱛᱤᱧᱟᱹ᱾ ᱟᱪᱪᱷᱟ᱾ ᱥᱩᱜᱟᱨ ᱢᱟᱱᱮ ᱢᱮᱱᱟᱜ ᱛᱤᱧᱟᱹ, ᱚᱱᱟ ᱫᱚ ᱥᱩᱜᱟᱨ ᱛᱚ ᱥᱟᱵ ᱦᱚᱲ ᱴᱷᱮᱱ ᱦᱮᱱᱟᱜᱼᱟ᱾ ᱥᱟᱵ ᱦᱚᱲ ᱴᱷᱮᱱ᱾ ᱟᱫᱚ ᱛᱷᱚᱲᱟ ᱜᱟᱱ ᱤᱧ ᱫᱚ ᱚᱵᱷᱟᱨ ᱛᱟᱦᱮᱸ ᱠᱟᱱ ᱛᱤᱧᱟᱹ, 400 ᱠᱷᱚᱱ ᱠᱩᱪ ᱡᱟᱫᱟ ᱛᱟᱦᱮᱸ ᱠᱟᱱ ᱛᱤᱧᱟᱹ, ᱜᱮᱫ ᱮᱱ ᱠᱷᱟᱡ ᱫᱚ᱾ ᱟᱫᱚ ᱜᱷᱟᱣ ᱮᱱ ᱛᱤᱧ ᱯᱚᱨᱤᱵᱚᱞᱚᱱ ᱮᱱᱟ ᱱᱤᱛᱚᱜ᱾ ᱡᱟᱛᱮ ᱯᱟᱨᱦᱮᱡ ᱨᱮᱜᱤᱧ ᱛᱟᱦᱮᱱ᱾ ᱴᱷᱤᱠ ᱜᱮᱭᱟ ᱜᱚᱲᱚᱢᱵᱟ, ᱟᱢ ᱢᱟᱱᱮ ᱚᱱᱠᱟ ᱯᱟᱨᱦᱮᱡ ᱨᱮ ᱛᱟᱦᱮᱱ ᱛᱟᱵᱚᱱ ᱢᱮ, ᱟᱨ ᱡᱮᱢᱚᱱ ᱩᱥᱟᱹᱨᱟ ᱟᱢᱮᱢ ᱱᱟᱯᱟᱭᱚᱜ ᱛᱟᱵᱚᱱ, ᱱᱚᱣᱟ ᱟᱞᱮ ᱞᱮ ᱠᱷᱚᱡᱚᱜᱼᱟ, ᱡᱮᱢᱚᱱ ᱟᱵᱚ ᱫᱤᱥ ᱦᱩᱫᱤᱥ ᱮᱢ ᱮᱢᱟ ᱵᱚᱱᱟ᱾ ᱟᱪᱪᱷᱟ ᱜᱚᱲᱚᱢᱵᱟ, ᱟᱢ ᱨᱮᱱ ᱫᱚ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ? ᱤᱧ ᱨᱮᱱ ᱫᱚ ᱜᱤᱫᱽᱨᱟᱹ ᱫᱚ ᱵᱟᱹᱱᱩᱜ ᱠᱚᱛᱤᱧᱟ, ᱱᱤᱛᱚᱜ ᱯᱮᱭᱟ ᱠᱩᱲᱤ ᱠᱚ ᱛᱟᱦᱮᱸ ᱠᱟᱱ ᱛᱤᱧᱟᱹ᱾ ᱟᱪᱪᱷᱟ᱾ ᱯᱮᱱᱮᱧ ᱡᱟᱶᱟᱭ ᱠᱟᱜ ᱠᱚᱣᱟ, ᱠᱚᱲᱟᱭ ᱛᱟᱦᱮᱸ ᱠᱟᱱ ᱛᱤᱧᱟᱹ ᱢᱤᱫᱴᱮᱱ, ᱩᱱᱤ ᱦᱚᱸᱭ ᱵᱟᱹᱲᱤᱡ ᱮᱱ ᱛᱤᱧᱟᱹ᱾ ᱱᱤᱛᱚᱜ ᱫᱚ ᱩᱱᱠᱩ ᱜᱚᱲᱚᱢ ᱜᱤᱫᱽᱨᱟᱹ ᱠᱚᱜᱮ ᱦᱮᱱᱟᱜ ᱛᱤᱧᱟᱹ᱾ ᱟᱪᱪᱷᱟ, ᱛᱚ ᱩᱱᱤ ᱠᱚᱲᱟ ᱨᱮᱱ ᱫᱚ ᱜᱤᱫᱽᱨᱟᱹ ᱠᱚ ᱦᱩᱭ ᱞᱮᱱᱟ ᱥᱮ ᱵᱟᱝ? ᱦᱮᱸ, ᱩᱱᱠᱩ ᱠᱚ ᱯᱟᱲᱦᱟᱜ ᱠᱟᱱ᱾ ᱟᱪᱪᱷᱟ, ᱩᱱᱠᱩ ᱜᱚᱲᱚᱢ ᱜᱤᱫᱽᱨᱟᱹ ᱠᱟᱱᱟ ᱠᱚ ᱵᱟᱝ? ᱦᱮᱸ᱾ ᱟᱪᱪᱷᱟ, ᱟᱹᱰᱤ ᱱᱟᱯᱟᱭ᱾ ᱛᱚ ᱩᱱᱠᱩ ᱠᱚᱦᱚᱸ ᱠᱚ ᱯᱟᱲᱦᱟᱜ ᱠᱟᱱᱟ? ᱟᱪᱪᱷᱟ᱾ ᱵᱟᱢ ᱯᱟᱲᱦᱟᱣ ᱦᱚᱪᱚᱭᱟ, ᱞᱟᱦᱟ ᱫᱤᱱ ᱪᱤᱠᱟ ᱠᱟᱛᱮ ᱟᱹᱠᱤᱞᱚᱜᱼᱟ? ᱛᱟᱠᱚ ᱢᱮᱱᱟ, ᱤᱧ ᱵᱟᱹᱯᱩᱭ ᱛᱟᱦᱮᱸ ᱠᱟᱱᱟ, ᱵᱚᱞᱮ ᱯᱟᱲᱦᱟᱣ ᱞᱮᱱ ᱜᱮᱭᱟᱞᱤᱧ ᱢᱮᱱᱫᱟ᱾ ᱦᱳᱭ᱾ ᱡᱟᱹᱱᱤᱡ ᱤᱧ ᱫᱟᱲᱮᱭᱟᱜᱼᱟ, ᱤᱱᱟᱹᱜ ᱫᱚᱧ ᱫᱟᱲᱮᱭᱟᱜ ᱜᱮᱭᱟ᱾ ᱟᱨ ᱜᱚᱡ ᱞᱮᱱᱠᱷᱟᱱ ᱚᱠᱚᱭ ᱧᱮᱞ ᱠᱟᱜᱼᱟ? ᱟᱪᱪᱷᱟ ᱜᱚᱲᱚᱢᱵᱟ, ᱛᱚ ᱡᱟᱦᱟᱸ ᱟᱸᱡᱚᱢ ᱟᱠᱟᱫ ᱟᱹᱧ ᱡᱮ ᱱᱚᱣᱟ ᱟᱥᱯᱟᱥ ᱨᱮᱱ ᱠᱚ ᱞᱟᱹᱭ ᱟᱹᱫᱤᱧᱟ ᱡᱮ ᱟᱢ ᱫᱚ ᱡᱟᱦᱟᱸᱭ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱥᱟᱞᱟᱜ, ᱩᱱᱤ ᱥᱟᱞᱟᱜ ᱮᱢ ᱡᱷᱟᱲᱠᱷᱚᱸᱰ ᱟᱱᱫᱳᱞᱚᱱ ᱨᱮᱢ ᱥᱮᱞᱮᱫ ᱞᱮᱱᱟ᱾ ᱛᱚ ᱩᱱᱤ ᱥᱟᱶ ᱫᱚ ᱛᱤᱥ ᱟᱢ ᱫᱚᱢ ᱩᱨᱩᱢᱮᱱᱟ, ᱩᱯᱨᱩᱢᱮᱱᱟ? ᱫᱮᱠᱷᱚ, ᱚᱱᱟ ᱥᱚᱢᱚᱭ ᱫᱚ ᱩᱯᱨᱩᱢ ᱫᱚ ᱱᱚᱝᱠᱟ ᱨᱮ ᱦᱩᱭᱩᱜ ᱠᱟᱱᱟ, ᱟᱞᱮ ᱡᱮᱭᱥᱮ ᱠᱤ ᱞᱮ ᱱᱚᱝᱠᱟᱭᱮᱱᱟ, ᱵᱟᱵᱟ ᱛᱟᱠᱚ ᱠᱚ ᱛᱟᱦᱮᱸ ᱠᱟᱱᱟ, 71 ᱥᱟᱞ ᱨᱮ ᱢᱤᱫᱴᱮᱱ ᱥᱩᱰᱤ ᱞᱮ ᱜᱚᱡ ᱞᱮᱫᱮᱭᱟ᱾ ᱥᱩᱰᱤ ᱯᱮ ᱜᱚᱡ ᱞᱮᱫᱮᱭᱟ? ᱦᱮᱸ, ᱩᱱ ᱫᱚ ᱠᱟᱹᱴᱤᱡ ᱜᱤᱧ ᱛᱟᱦᱮᱸ ᱠᱟᱱᱟ, ᱡᱮᱭᱥᱮ ᱠᱤ ᱢᱟᱱᱮ 8-10 ᱥᱟᱞ ᱨᱮᱱ, ᱢᱟᱱᱮ 10 ᱥᱮ 12 ᱥᱟᱞ ᱨᱮᱱ ᱫᱚ ᱡᱟᱹᱨᱩᱲᱤ ᱩᱢᱮᱨ ᱫᱚᱧ ᱛᱟᱦᱮᱸ ᱜᱚᱴᱮᱡ ᱠᱟᱱ ᱜᱮᱭᱟ᱾ ᱦᱳᱭ᱾ ᱛᱟᱠᱤ ᱛᱚᱵᱮ ᱛᱚᱧ ᱫᱤᱥᱟᱹᱭᱮᱫᱟ᱾ ᱦᱮᱸ, ᱦᱮᱸ, ᱦᱮᱸ᱾ ᱟᱫᱚ ᱜᱚᱡ ᱠᱮᱫᱮ ᱠᱷᱟᱡ ᱞᱮ, ᱟᱫᱚ ᱥᱟᱱᱟᱢ ᱞᱮ ᱪᱟᱞᱟᱣ ᱪᱟᱵᱟᱭᱮᱱᱟ ᱠᱚ ᱡᱮᱞ᱾ ᱟᱫᱚ ᱤᱧ ᱫᱚ ᱠᱟᱹᱴᱤᱡ ᱩᱢᱮᱨ ᱨᱤᱧ ᱛᱟᱦᱮᱸ ᱠᱟᱱ ᱛᱮ ᱡᱮᱞ ᱫᱚ ᱵᱟᱠᱚ ᱤᱫᱤ ᱞᱤᱧᱟ᱾ ᱵᱟᱵᱟ ᱛᱟᱠᱚ ᱥᱚᱵ ᱤᱧ ᱠᱷᱚᱡ ᱡᱟᱫᱟ ᱠᱚ ᱛᱟᱦᱮᱸ ᱠᱟᱱᱟ, 15 ᱠᱷᱚᱡ 16 ᱥᱮ 18 ᱡᱚᱠᱷᱚᱱ ᱩᱱᱠᱩ ᱫᱚ ᱡᱮᱞ ᱠᱚ ᱵᱚᱞᱚ ᱪᱟᱵᱟᱭᱮᱱᱟ᱾ ᱟᱫᱚ ᱤᱧ ᱫᱚ ᱠᱟᱹᱴᱤᱡ ᱩᱢᱮᱨ ᱨᱮ, ᱟᱫᱚ ᱯᱩᱞᱤᱥ ᱠᱚ ᱦᱤᱡᱩᱜ ᱟᱠᱚ, ᱠᱚ ᱧᱮᱞ ᱵᱟᱲᱟᱭᱟ᱾ ᱤᱧ ᱫᱚ ᱜᱤᱫᱽᱨᱟᱹ ᱫᱚ ᱛᱟᱭᱚᱢ ᱛᱟᱭᱚᱢ ᱛᱮ ᱧᱮᱞ ᱵᱟᱲᱟ ᱠᱚᱣᱟ ᱯᱩᱞᱤᱥ᱾ ᱟᱫᱚ ᱵᱟᱠᱚ ᱵᱚᱞᱟᱣᱟ, ᱟᱫᱚ ᱵᱟᱱᱫᱩᱠ ᱠᱚ ᱩᱫᱩᱜᱟ, ᱟᱫᱚ ᱵᱟᱱᱫᱩᱠ ᱠᱚ ᱩᱫᱩᱜ ᱠᱷᱟᱱ ᱫᱟᱹᱲ ᱜᱮ ᱢᱤᱫ ᱟᱲᱮᱭᱟ᱾ ᱟᱫᱚ ᱤᱱᱠᱟ ᱤᱱᱠᱟᱛᱮ ᱟᱪᱪᱷᱟ, ᱢᱤᱫᱴᱮᱱ ᱵᱤᱪ ᱨᱮᱜᱤᱧ ᱠᱟᱴᱟᱣ ᱢᱮᱭᱟ᱾ ᱦᱮᱸ᱾ ᱡᱮ ᱩᱱᱤ ᱡᱟᱦᱟᱸ ᱥᱩᱸᱰᱤ ᱠᱚ ᱜᱚᱡ ᱞᱮᱫᱮᱭᱟ, ᱩᱱᱤ ᱫᱚ ᱪᱮᱠᱟ ᱞᱟᱹᱜᱤᱫ ᱠᱚ ᱜᱚᱡ ᱞᱮᱫᱮᱭᱟ? ᱩᱱᱤ ᱫᱚ ᱠᱷᱮᱛ ᱵᱟᱲᱜᱮ ᱛᱟᱦᱮᱸ ᱛᱮᱞᱮ ᱜᱚᱡ ᱠᱟᱫᱮᱭᱟ᱾ ᱟᱪᱪᱷᱟ᱾ ᱢᱟᱱᱮ ᱟᱵᱚ, ᱢᱟᱱᱮ ᱠᱷᱮᱛ ᱮ ᱥᱤ ᱦᱟᱛᱟᱣ ᱞᱮᱫᱟ, ᱢᱤᱫᱴᱮᱡ ᱚᱝᱥ ᱫᱟᱜ ᱨᱮᱭᱟᱜ ᱠᱷᱮᱛ ᱜᱮ ᱥᱤᱭᱮᱫ ᱛᱟᱦᱮᱸ ᱩᱱᱤ ᱫᱚ᱾ ᱟᱪᱪᱷᱟ᱾ ᱟᱫᱚ ᱚᱱᱟ ᱛᱮᱞᱮ ᱩᱱᱤ ᱫᱚᱞᱮ ᱜᱚᱡ ᱞᱮᱫᱮᱭᱟ᱾ 73 ᱠᱷᱚᱱ ᱢᱟ, 71, 73, 74 ᱠᱷᱚᱱ ᱜᱩᱨᱩᱡᱤ ᱟᱱᱫᱳᱞᱚᱱ ᱠᱮᱫ᱾ ᱦᱳᱭ, ᱦᱳᱭ᱾ ᱢᱤᱫ ᱥᱟᱞ ᱞᱮ ᱞᱟᱦᱟᱭᱮᱱᱟ ᱟᱞᱮ, ᱚᱱᱟ ᱛᱮᱞᱮ ᱡᱮᱞ ᱵᱟᱲᱟᱭᱮᱱᱟ᱾ ᱟᱨ ᱡᱩᱫᱤ ᱚᱱᱟ ᱥᱚᱢᱚᱭ ᱠᱷᱚᱱ ᱛᱟᱭᱚᱢ ᱞᱮ ᱜᱚᱡ ᱤᱭᱟᱹ ᱞᱮᱠᱷᱟᱱ ᱵᱟᱝ, ᱛᱚ ᱟᱞᱮ ᱫᱚ ᱱᱚᱣᱟ ᱠᱚ ᱠᱟᱱᱰᱟ ᱫᱚ ᱵᱟᱝ ᱛᱟᱦᱮᱸ ᱠᱚᱜ ᱛᱟᱞᱮᱭᱟ᱾ ᱟᱪᱪᱷᱟ, ᱥᱤᱵᱩ ᱥᱚᱨᱮᱱ ᱡᱚᱠᱷᱚᱱ ᱢᱟᱱᱮ ᱡᱟᱦᱟᱸ ᱟᱱᱫᱳᱞᱚᱱ ᱵᱟᱭ ᱮᱦᱚᱵ ᱟᱠᱟᱫ ᱛᱟᱦᱮᱱᱟ, ᱚᱱᱟ ᱠᱷᱚᱱ ᱞᱟᱦᱟ ᱨᱮᱜᱮ ᱯᱮ ᱜᱚᱡ ᱚᱱᱟ ᱨᱮ ᱞᱟᱦᱟ ᱨᱮᱞᱮ ᱜᱚᱡ ᱠᱟᱫᱮᱭᱟ᱾ 71 ᱤᱧ ᱞᱟᱹᱭᱟᱢ ᱠᱟᱱ᱾ ᱱᱩᱭ ᱛᱚ 71 ᱞᱮ 72, 73 ᱠᱷᱚᱱ ᱛᱚ ᱱᱩᱭ ᱫᱚᱭ ᱪᱟᱹᱞᱩ ᱟᱠᱟᱫᱼᱟ ᱜᱩᱨᱩᱡᱤ ᱫᱚ᱾ ᱦᱳᱭ, ᱦᱳᱭ᱾ ᱟᱨ ᱱᱚᱰᱮ ᱴᱩᱸᱰᱤ ᱠᱷᱚᱱ ᱜᱮ ᱮᱦᱚᱵ ᱟᱠᱟᱫ ᱜᱩᱨᱩᱡᱤ᱾ ᱟᱨ ᱴᱩᱸᱰᱤ ᱞᱟᱹᱲᱦᱟᱹᱭ ᱫᱚ᱾ ᱴᱩᱸᱰᱤ ᱠᱷᱚᱱ ᱜᱮ ᱮᱦᱚᱵ ᱟᱠᱟᱫᱟ᱾ ᱦᱮᱸ᱾ ᱟᱪᱪᱷᱟ, ᱩᱱ ᱡᱚᱠᱷᱚᱡ ᱫᱚ ᱡᱚᱠᱷᱚᱱ ᱯᱮ ᱟᱯᱮ ᱯᱮ ᱟᱱᱫᱳᱞᱚᱱᱮᱫ ᱛᱟᱦᱮᱱᱟ, ᱱᱚᱝᱠᱟ ᱡᱮᱥᱮ ᱥᱤᱵᱩ ᱥᱚᱨᱮᱱ ᱦᱚᱸ ᱩᱱᱟᱹᱜ 1973 ᱠᱷᱚᱡ ᱮᱢ ᱢᱮᱱᱫᱟ ᱮᱦᱚᱵ ᱟᱠᱟᱫᱟᱭ, ᱟᱨ ᱴᱩᱸᱰᱤ ᱠᱷᱚᱡ ᱜᱮ ᱮᱦᱚᱵ ᱟᱠᱟᱫᱼᱟ, ᱩᱱ ᱜᱷᱟᱹᱲᱤᱡ ᱦᱚᱲ ᱪᱮᱫ ᱠᱚ ᱢᱮᱱ ᱵᱟᱲᱟᱭᱮᱫ ᱛᱟᱦᱮᱱᱟ? ᱩᱱ ᱜᱷᱟᱹᱲᱤᱡ ᱫᱚ ᱪᱮᱫ ᱮ ᱢᱮᱱᱟ, ᱟᱵᱚᱣᱟᱜ ᱢᱟᱱᱮ ᱞᱟᱹᱲᱦᱟᱹᱭ ᱠᱟᱱ ᱛᱟᱦᱮᱸ, ᱠᱷᱮᱛ ᱵᱟᱲᱜᱮ ᱠᱚ ᱜᱩᱨᱩᱡᱤ ᱢᱮᱱ ᱛᱟᱦᱮᱸ, ᱟᱵᱚ ᱦᱚᱲ ᱦᱚᱯᱚᱱᱟᱜ ᱠᱷᱮᱛ ᱠᱚ ᱫᱤᱠᱩ ᱦᱚᱯᱚᱱ ᱠᱚ ᱮᱲᱮ ᱟᱠᱟᱫ ᱵᱚᱱᱟ ᱠᱚ, ᱤᱭᱟᱹ ᱟᱠᱟᱫ, ᱥᱤ ᱟᱠᱟᱫ, ᱨᱩᱣᱟᱹᱲ ᱟᱵᱚᱱ᱾ ᱟᱨ ᱥᱟᱹᱨᱤ ᱜᱮ ᱢᱤᱫ ᱫᱷᱟᱣ ᱴᱟᱢᱟᱠ ᱠᱚ ᱨᱩᱭᱮᱫ ᱛᱟᱦᱮᱸᱫ, ᱵᱤᱴ ᱵᱤᱴᱟᱹ ᱛᱮ ᱦᱚᱲ ᱠᱚ ᱡᱚᱢᱟᱜ ᱠᱟᱱ ᱛᱟᱦᱮᱸᱫ ᱫᱤᱥᱚᱢ ᱨᱮ᱾ ᱱᱤᱭᱟᱹ ᱠᱚᱨᱮ ᱟᱥᱯᱟᱥ ᱡᱟᱦᱟᱸ ᱨᱮᱢ ᱨᱩᱭ ᱜᱮᱭᱟ, ᱟᱨ ᱨᱩ ᱦᱚᱸᱛᱚ ᱚᱱᱠᱟ ᱜᱮ ᱦᱮᱱᱟᱜ ᱛᱟᱵᱚᱱᱟ᱾ ᱟᱨ ᱪᱟᱞᱟᱜ ᱨᱩ ᱟᱞᱟᱜᱽ ᱦᱮᱱᱟᱜ ᱛᱟᱵᱚᱱᱟ, ᱡᱟᱢᱟᱜ ᱨᱩ ᱟᱞᱟᱜᱽ ᱦᱮᱱᱟᱜ ᱛᱟᱵᱚᱱᱟ᱾ ᱚᱱᱟ ᱛᱮᱞᱮ ᱠᱟᱹᱢᱤ ᱠᱟᱱ ᱛᱟᱦᱮᱸᱫ ᱜᱮᱭᱟ᱾ ᱟᱨ ᱥᱟᱹᱨᱤᱜᱮ ᱜᱩᱨᱩᱡᱤᱭᱟᱜ ᱠᱟᱛᱷᱟ ᱫᱚᱵᱚ ᱥᱮᱱ ᱮᱱᱛᱮ ᱟᱵᱚ ᱱᱤᱛ ᱦᱚᱸ ᱵᱚᱱ ᱨᱩᱣᱟᱹᱲᱮᱱ ᱛᱟᱵᱚ ᱡᱚᱢᱤᱱ ᱠᱚ, ᱟᱨ ᱱᱤᱛ ᱦᱚᱸ ᱵᱚᱱ ᱯᱟᱸᱡᱟᱭᱮᱫ ᱠᱟᱱ ᱜᱮᱭᱟ᱾ ᱟᱵᱚᱣᱟᱜ ᱱᱤᱛᱚᱜ ᱧᱮᱞ ᱢᱮ, ᱛᱤᱱᱟᱹᱜ ᱢᱚᱡᱽ ᱵᱚᱱ ᱜᱩᱨᱩᱡᱤ ᱟᱱᱫᱳᱞᱚᱱ ᱠᱮᱫᱟ, ᱡᱷᱟᱲᱠᱷᱚᱸᱰ ᱨᱟᱡᱽ ᱦᱟᱛᱟᱣ ᱠᱮᱫ ᱛᱟᱵᱚᱱᱟ᱾ ᱠᱮᱥᱮ ᱞᱮᱝᱜᱮ ᱡᱷᱟᱲᱠᱷᱚᱸᱰ, ᱞᱟᱲᱠᱮ ᱞᱮᱝᱜᱮ ᱡᱷᱟᱲᱠᱷᱚᱸᱰ᱾ ᱟᱨ ᱥᱟᱹᱨᱤᱜᱮ ᱞᱟᱹᱲᱦᱟᱹᱭᱮᱱᱟ, ᱡᱷᱟᱲᱠᱷᱚᱸᱰ ᱟᱞᱟᱜᱽ ᱮᱱ ᱛᱟᱵᱚᱱᱟ᱾ ᱟᱨ ᱧᱮᱞ ᱢᱮ, ᱡᱷᱟᱲᱠᱷᱚᱸᱰ ᱨᱮ ᱟᱵᱚ ᱥᱟᱹᱨᱤᱜᱮ ᱯᱷᱟᱭᱫᱟ ᱵᱚᱱ ᱧᱟᱢ ᱮᱫᱟ᱾ ᱟᱹᱫᱤᱵᱟᱹᱥᱤ, ᱦᱟᱨᱤᱡᱚᱱ, ᱯᱤᱴᱷᱤ ᱡᱟᱹᱛᱤ ᱧᱮᱞ ᱠᱚᱢ, ᱟᱵᱚᱣᱟᱜ ᱠᱚ, ᱪᱮᱫ ᱤᱧ ᱢᱮᱱᱟ, ᱞᱟᱵᱷ ᱮᱢᱟ ᱠᱚ ᱠᱟᱱᱟ, ᱠᱳᱭ ᱵᱷᱤ ᱵᱤᱠᱟᱥ ᱠᱟᱢ, ᱠᱳᱱᱳ ᱡᱳᱡᱚᱱᱟ, ᱠᱳᱱᱳ ᱯᱷᱟᱞᱱᱟ ᱪᱤᱡᱽ, ᱟᱹᱫᱤᱵᱟᱹᱥᱤᱭᱟᱜ ᱜᱮ ᱯᱟᱦᱞᱮ ᱠᱚ ᱦᱟᱛᱟᱣᱮᱫ ᱛᱟᱵᱚᱱᱟ᱾ ᱮᱴᱟᱜ ᱫᱚ ᱵᱟᱠᱚ ᱦᱟᱛᱟᱣᱟ᱾ ᱟᱪᱪᱷᱟ, ᱢᱤᱫᱴᱮᱱ ᱜᱚᱲᱚᱢ ᱵᱟᱠᱚ ᱢᱮᱱᱟ, ᱟᱹᱰᱤ ᱟᱭᱢᱟ ᱱᱚᱝᱠᱟ ᱦᱚᱲ ᱢᱮᱱᱟᱜ ᱠᱚᱣᱟ ᱡᱟᱦᱟᱸᱭ ᱠᱚ ᱢᱮᱱᱟ ᱡᱮ ᱜᱩᱨᱩᱡᱤ ᱫᱚ ᱪᱮᱫ ᱦᱚᱸ ᱵᱟᱭ ᱪᱮᱠᱟ ᱞᱮᱫᱟ, ᱡᱟᱦᱟᱸ ᱡᱟᱭᱜᱟ ᱡᱟᱦᱟᱸ ᱟᱵᱚ ᱡᱮᱥᱮ ᱟᱢᱮᱢ ᱢᱮᱱ ᱠᱮᱫᱟ ᱡᱮ ᱫᱤᱠᱩ ᱴᱷᱮᱱ ᱠᱷᱚᱱ ᱞᱟᱜᱟ ᱪᱷᱟᱰᱟᱣ ᱞᱮᱫ ᱵᱚᱱᱟ, ᱞᱟᱜᱟ ᱪᱷᱟᱰᱟᱣ ᱞᱮᱫ ᱛᱟᱵᱚᱱᱟ, ᱛᱚ ᱚᱱᱟ ᱦᱚᱸᱠᱚ ᱢᱮᱱᱟ ᱱᱚᱣᱟ ᱦᱚᱸ ᱢᱟᱱᱮ ᱟᱯᱷᱣᱟᱦ ᱠᱟᱱᱟ, ᱵᱚᱞᱮ ᱵᱟᱭ ᱞᱟᱜᱟ ᱪᱷᱟᱰᱟᱣ ᱠᱟᱫᱟ, ᱟᱯᱱᱟᱨ ᱛᱮᱜᱮ ᱠᱚ ᱪᱷᱟᱰᱟᱣ ᱠᱟᱫᱟ, ᱚᱱᱠᱟ ᱠᱚ ᱢᱮᱱᱟ᱾ ᱛᱚ ᱟᱢ ᱞᱟᱹᱭ ᱛᱟᱵᱚᱱ ᱢᱮ ᱡᱮ ᱟᱢ ᱫᱚ ᱯᱟᱥᱮᱡ ᱢᱮᱫ ᱛᱮᱦᱚᱸᱢ ᱧᱮᱞ ᱠᱟᱫᱟ ᱱᱚᱣᱟ ᱜᱷᱚᱴᱚᱱᱟ ᱫᱚ᱾ ᱜᱩᱨᱩᱡᱤ ᱡᱮᱭᱥᱮ ᱠᱤ ᱢᱮᱱᱫᱟ, ᱥᱟᱹᱨᱤ ᱜᱮᱠᱚ ᱢᱮᱱᱟ ᱟᱯᱷᱣᱟᱦ, ᱞᱮᱠᱤᱱ ᱮᱥᱠᱟᱨ ᱛᱮ ᱠᱳᱭ ᱪᱤᱡᱽ ᱦᱩᱭᱩᱜ ᱠᱟᱱᱟ? ᱡᱟᱵ ᱟᱛᱳ ᱦᱚᱲ ᱤᱱᱟᱹ ᱵᱟᱢ ᱡᱟᱢᱟᱜᱼᱟ ᱛᱚ ᱫᱤᱠᱩ ᱦᱚᱯᱚᱱ ᱵᱟᱢ ᱞᱟᱜᱟ ᱫᱟᱲᱮᱭᱟᱭᱟ᱾ ᱵᱟᱝ᱾ ᱦᱳᱭ᱾ ᱛᱚ ᱚᱱᱠᱟ ᱞᱮᱠᱟᱛᱮ ᱜᱩᱨᱩᱡᱤ ᱟᱱᱫᱳᱞᱚᱱ ᱮ ᱩᱰᱩᱠ ᱠᱮᱫ, ᱛᱚᱵᱮ ᱛᱮᱜᱮ ᱠᱚ ᱞᱟᱜᱟ ᱠᱮᱫ ᱠᱚᱣᱟ, ᱟᱨ ᱵᱟᱠᱷᱟᱡ ᱫᱚᱠᱚ ᱥᱤᱭᱮᱫ ᱛᱟᱦᱮᱸᱫ ᱜᱮ, ᱥᱤᱭᱮᱫ ᱛᱮᱜᱮ ᱦᱮᱱᱟᱜᱼᱟ᱾ ᱛᱚ ᱟᱢ ᱫᱚ ᱢᱮᱫ ᱛᱮᱢ ᱧᱮᱞ ᱠᱟᱫᱟ ᱵᱚᱞᱮ ᱥᱤᱭᱮᱫ ᱛᱟᱦᱮᱱ ᱜᱮᱭᱟ? ᱠᱚᱴᱷᱤᱱ ᱵᱟᱹᱧ ᱧᱮᱞ ᱠᱟᱫᱟ ᱢᱮᱫ ᱛᱮ, ᱦᱟᱱᱮ ᱟᱞᱮ ᱟᱛᱳ ᱨᱮᱜᱮᱧ ᱜᱚᱡ ᱠᱟᱫᱮ ᱞᱮ ᱥᱩᱸᱰᱤ ᱦᱳ᱾ ᱟᱪᱪᱷᱟ, ᱟᱪᱪᱷᱟ᱾ ᱮᱴᱟᱜ ᱨᱮ ᱪᱮᱫ ᱤᱧ ᱯᱟᱹᱛᱭᱟᱹᱜᱼᱟ? ᱦᱮᱸ, ᱦᱮᱸ᱾ ᱟᱞᱮ ᱴᱷᱮᱱ ᱞᱮ ᱜᱚᱡ ᱠᱟᱫᱮᱭᱟ᱾ ᱟᱪᱪᱷᱟ, ᱟᱪᱪᱷᱟ, ᱟᱪᱪᱷᱟ᱾ ᱛᱚᱵᱮ ᱨᱮ ᱛᱚ ᱱᱚᱣᱟ ᱫᱚ ᱱᱤᱛ ᱦᱚᱸ ᱵᱟᱹᱧ ᱵᱚᱛᱚᱨᱚᱜ ᱛᱟᱦᱮᱸᱫ ᱫᱤᱠᱩ ᱠᱚᱴᱷᱮᱱ, ᱠᱳᱭ ᱵᱷᱤ ᱰᱤᱥᱤ ᱛᱟᱦᱮᱱ ᱪᱟᱦᱮ ᱫᱟᱨᱳᱜᱟ ᱡᱚᱢᱮᱫᱟᱨ ᱠᱚ ᱮᱠᱫᱚᱢ ᱰᱟᱭᱨᱮᱠᱴ ᱤᱧ ᱵᱚᱞᱚᱜ ᱟᱹᱧ᱾ ᱟᱨ ᱜᱩᱨᱩᱡᱤ ᱢᱮᱱ ᱞᱮᱫ ᱜᱮᱭᱟ, ᱟᱞᱚᱯᱮ ᱵᱚᱛᱚᱨᱚᱜᱼᱟ ᱭᱟ, ᱛᱚᱵᱮ ᱟᱵᱚ ᱵᱚᱱ ᱫᱟᱲᱮᱭᱟᱜᱼᱟ᱾ ᱟᱪᱪᱷᱟ, ᱟᱪᱪᱷᱟ᱾ ᱟᱨ ᱡᱩᱫᱤᱢ ᱯᱤᱪᱷᱮᱢ ᱵᱷᱟᱜᱟᱣ ᱞᱮᱱᱠᱷᱟᱡ ᱫᱚ ᱦᱚᱲ ᱦᱚᱯᱚᱱ ᱵᱮᱠᱟᱨᱚᱜ ᱜᱮᱭᱟ᱾ ᱟᱨ ᱱᱤᱛ ᱦᱚᱸ ᱵᱟᱹᱧ ᱵᱚᱛᱚᱨᱚᱜ ᱛᱟᱦᱮᱸᱫ᱾ ᱱᱤᱛ ᱫᱚ ᱠᱩᱞᱤ ᱠᱚᱢ ᱱᱤᱭᱟᱹ ᱠᱚᱨᱮᱱ, ᱵᱚᱞᱮ ᱫᱷᱩᱨᱩ ᱪᱮᱫ ᱞᱮᱠᱟᱱ ᱦᱚᱲ ᱠᱟᱱᱟᱭ? ᱢᱟᱱᱮ ᱥᱟᱞᱟ ᱵᱤᱰᱤᱳ ᱥᱤᱳ ᱫᱟᱫᱟᱞᱤᱧ ᱛᱤᱸᱜᱩ ᱟᱠᱟᱱᱟ᱾ ᱱᱚᱝᱠᱟᱱ ᱦᱚᱲ ᱠᱟᱹᱱᱟᱹᱧ᱾ ᱤᱧ ᱜᱟᱹᱰᱤ ᱛᱟᱦᱮᱸ ᱠᱟᱱ ᱛᱤᱧᱟᱹ, ᱴᱨᱟᱠᱴᱟᱨ ᱟᱫᱮᱨ ᱞᱮᱫ ᱛᱤᱧᱟᱹ ᱥᱤᱳ ᱥᱟᱦᱮᱵᱽ᱾ ᱟᱪᱪᱷᱟ᱾ ᱢᱮᱱᱫᱟᱭ, ᱵᱞᱚᱠ ᱞᱟᱦᱟ ᱦᱤᱞᱳᱜ ᱢᱟ ᱴᱨᱟᱠ ᱮ ᱥᱟᱵ ᱠᱮᱫ ᱫᱚ ᱪᱟᱨᱴᱤ᱾ ᱦᱮᱸ, ᱦᱮᱸ᱾ ᱛᱚ ᱚᱱᱟᱧ ᱩᱰᱩᱝ ᱟᱹᱜᱩ ᱠᱮᱫᱟ᱾ ᱮᱢ ᱠᱮᱫᱟ ᱯᱚᱭᱥᱟ, ᱤᱧᱟᱹᱜ ᱜᱟᱹᱰᱤᱧ ᱥᱟᱵ ᱠᱮᱫᱟ, ᱱᱟᱣᱟ ᱜᱮ ᱛᱟᱦᱮᱸ ᱠᱟᱱ ᱛᱤᱧᱟᱹ᱾ ᱟᱫᱚ ᱰᱨᱟᱭᱵᱷᱟᱨ ᱛᱚ ᱯᱷᱳᱱ ᱱᱚᱢᱵᱚᱨ ᱵᱟᱹᱱᱩᱜ ᱛᱟᱭᱟ, ᱟᱫᱚ ᱠᱚ ᱞᱟᱹᱭ ᱟᱹᱫᱤᱧᱟ, "ᱛᱩᱢᱦᱟᱨᱟ ᱜᱟᱲᱤ ᱛᱚ ᱜᱷᱩᱥᱟ ᱫᱤᱭᱟ ᱦᱟᱭ, ᱠᱟᱦᱟᱸ?" ᱵᱚᱞᱮ, "ᱵᱞᱚᱠ ᱣᱟᱥᱤ ᱠᱚᱱ ᱯᱟᱠᱲᱟ?" ᱥᱤᱳ ᱥᱟᱦᱮᱵᱽ᱾ ᱟᱨ ᱪᱮᱫ ᱤᱧ ᱪᱮᱠᱟ ᱠᱮᱫᱟ, ᱪᱟᱞᱟᱣᱱᱟ ᱱᱚᱝᱠᱟ ᱟᱹᱭᱩᱵ ᱜᱮ ᱧᱚᱜ, ᱟᱫᱚᱧ ᱢᱮᱱᱫᱟ, ᱟᱫᱚᱧ ᱵᱚᱞᱚᱭᱮᱱᱟ ᱟᱭᱟᱜ ᱪᱮᱢᱵᱟᱨ ᱨᱮ, ᱟᱫᱚᱧ ᱛᱟᱦᱮᱸ ᱠᱟᱱᱟ ᱟᱥᱮᱯᱩᱨ ᱨᱮ᱾ ᱟᱫᱚᱧ, "ᱥᱟᱨ, ᱯᱨᱚᱬᱟᱢ ᱥᱟᱨ᱾" ᱟᱫᱚ, "ᱠᱟᱦᱟᱸ ᱟᱭᱟ ᱡᱤ?" ᱟᱫᱚ, "ᱥᱟᱨ, ᱦᱟᱢᱠᱳ ᱟᱭᱟ ᱜᱟᱲᱤ, ᱦᱟᱢᱠᱳ ᱦᱟᱢᱟᱨᱟ ᱜᱟᱲᱤ ᱯᱟᱠᱲᱟ ᱜᱮᱭᱟ, ᱛᱚ ᱠᱚᱱ ᱪᱤᱡᱽ ᱠᱮ ᱵᱟᱨᱮ ᱢᱮ ᱯᱟᱠᱲᱟ ᱦᱟᱭ?" ᱟᱫᱚ ᱢᱮᱱ, "जा जाओ यहाँ से निकलो।" ᱟᱫᱚᱧ ᱢᱮᱛᱟᱭ ᱠᱟᱱᱟ, "सर, ये तो पब्लिक का चैम्बर है, हमको निकाल दीजिएगा।" ᱩᱰᱩᱝ ᱮᱱᱟᱭ᱾ ᱢᱚᱱᱮᱨᱮᱧ, ᱫᱚᱨᱵᱟᱡᱟ ᱨᱤᱧ ᱛᱤᱸᱜᱩᱭᱮᱱᱟ, ᱚᱸᱰᱮ ᱢᱚᱱᱮᱨᱤᱧ ᱥᱚᱪᱟᱣ ᱠᱮᱫᱟ, ᱚᱱᱟ ᱥᱟᱞᱟ ᱮᱸᱰᱮ ᱜᱮ ᱥᱤᱭᱳᱭ ᱨᱩᱣᱟᱹᱲ ᱟᱠᱟᱫᱤᱧᱟ, ᱟᱫᱚᱧ ᱵᱚᱞᱚᱭᱮᱱᱟ᱾ ᱟᱫᱚ ᱢᱮᱱᱫᱟᱭ, "सुनिए सर, ये टुंडी है ना, टुंडी है ना, ये है टुंडी है, टुंडी से अगर हम 6 इंच नहीं नीचा कर दिया, आपको 6 इंच नीचे कर देंगे, ऐसा करेंगे, क्या तुम समझ लिया?" ᱟᱨᱮ ᱰᱨᱟᱭᱵᱷᱟᱨ ᱩᱰᱩᱝ ᱮᱱᱟ, "ᱩᱰᱩᱝ ᱢᱮᱭᱟ ᱜᱟᱹᱰᱤ, ᱫᱮᱞᱟᱝ ᱥᱴᱟᱨᱴ ᱢᱮ᱾" ᱟᱹᱜᱩ ᱠᱮᱫᱟᱭ ᱜᱟᱹᱰᱤ, ᱜᱤᱛᱤᱞ ᱤᱧ ᱡᱩᱛ ᱦᱚᱴᱚ ᱠᱮᱫᱟ ᱵᱟᱡᱟᱨ ᱨᱮ, ᱜᱟᱹᱰᱤ ᱟᱹᱜᱩ ᱠᱮᱫᱟ᱾ 6 ᱤᱧᱪᱤ ᱱᱤᱭᱟᱹ, ᱟᱫᱚ ᱱᱚᱰᱮ ᱥᱤᱭᱳ ᱢᱮᱱᱫᱟ, "थाना में रिपोर्ट करेंगे तो आपसे पहले थाना चल जाएंगे, हम डरते हैं किसी से नहीं, हमको क्या कर लेगा?" ᱟᱨ ᱪᱮᱫ ᱪᱤᱠᱟ ᱠᱮᱫᱟ? ᱚᱱᱠᱟ ᱵᱟᱲᱟ ᱠᱟᱛᱮ ᱜᱟᱹᱰᱤ ᱢᱟᱧ ᱟᱹᱜᱩ ᱠᱮᱫ᱾ ᱛᱟᱦᱟᱸ ᱤᱧ ᱦᱚᱧ ᱦᱮᱡ ᱮᱱᱟ ᱛᱷᱟᱱᱟ ᱨᱮᱱ, ᱪᱤᱞᱤ ᱥᱤᱯᱟᱹᱦᱤ ᱦᱮᱱᱟᱜ, ᱫᱟᱨᱚᱜᱟᱭ ᱦᱤᱡᱩᱜ ᱠᱟᱱ᱾ ᱵᱟᱠᱚ ᱦᱮᱡ ᱞᱮᱱᱟ᱾ ᱪᱤᱞᱤ ᱜᱮ ᱵᱟᱝ᱾ ᱪᱟᱞᱟᱣ ᱱᱟᱹᱧ ᱛᱷᱟᱱᱟ ᱢᱳᱲ, "चलो हम जाते हैं।" "आप क्या जाइएगा, हम भी जाते हैं।" हम भी जाते हैं। ᱦᱮᱸ, ᱜᱟᱹᱰᱤ ᱢᱟ ᱟᱹᱜᱩ ᱠᱮᱫ ᱚᱲᱟᱜ ᱛᱮ᱾ ᱟᱢ ᱪᱮᱫ ᱪᱤᱠᱟ ᱠᱮᱫᱟ ᱩᱱᱤ ᱫᱚᱥᱟᱨ ᱦᱤᱞᱳᱜ ᱫᱚ? ᱱᱩᱭᱨᱮᱱ ᱤᱭᱟᱹ ᱛᱮ, ᱫᱟᱫᱟ ᱛᱮ ᱜᱮ ᱦᱩᱭᱩᱜᱼᱟ ᱥᱮ ᱵᱟᱝ? ᱦᱮᱸ, ᱦᱮᱸ᱾ ᱠᱟᱠᱟ ᱛᱮ᱾ ᱟᱫᱚ ᱢᱮᱱᱮᱡᱟᱨ ᱭᱟ ᱮᱱᱛᱮ ᱥᱚᱨᱮᱱ᱾ ᱟᱫᱚ ᱩᱱᱤ ᱟᱨ ᱤᱧ ᱵᱚᱞᱮ ᱞᱤᱧ ᱡᱷᱚᱜᱽᱲᱟ ᱠᱟᱱᱟ, ᱥᱤᱭᱳ ᱥᱟᱦᱮᱵᱽ ᱚᱱᱟ ᱟᱵᱮᱫᱚᱱ ᱮ ᱚᱞ ᱠᱮᱫᱟ᱾ ᱵᱚᱞᱮ ᱪੌᱠᱤᱫᱟᱨ ᱟᱨ ᱫᱩᱱᱩ ᱞᱟᱲᱟ᱾ ᱟᱫᱚ ᱩᱰᱩᱝ ᱠᱮᱫᱟ ᱩᱱᱤ ᱪੌᱠᱤᱫᱟᱨ, ᱟᱫᱚᱧ ᱢᱮᱛᱟᱭ ᱠᱟᱱᱟ, "ᱠᱟᱠᱟ, ᱱᱚᱣᱟ ᱨᱮ ᱥᱟᱹᱦᱤ ᱢᱮ᱾" "ᱪᱮᱫ ᱤᱧ ᱥᱟᱹᱦᱤᱭᱟ? ᱟᱢ ᱛᱮᱧ ᱞᱟᱹᱲᱦᱟᱹᱭ ᱠᱟᱱ ᱥᱮ? ᱩᱱᱟᱹᱜ ᱵᱚᱠᱟᱢ ᱵᱮᱱᱟᱣ ᱠᱤᱫᱤᱧᱟ᱾ ᱥᱤᱭᱳ ᱛᱩᱞᱩᱡ ᱞᱟᱹᱲᱦᱟᱹᱭ ᱠᱟᱱᱟ, ᱟᱢ ᱛᱩᱞᱩᱡ ᱞᱟᱹᱲᱦᱟᱹᱭ ᱠᱟᱱᱟ᱾ ᱤᱧ ᱟᱢ ᱛᱩᱞᱩᱡ ᱠᱮᱥ ᱦᱚᱪᱚᱭᱮᱫᱤᱧ ᱠᱟᱱᱟ, ᱱᱚᱣᱟ ᱵᱚᱠᱟᱢ ᱵᱮᱱᱟᱣ, ᱟᱹᱵᱷᱤ ᱤᱫᱤ ᱦᱚᱪᱚ ᱢᱮ ᱤᱧ ᱴᱷᱮᱱ ᱠᱷᱚᱱ᱾" ᱦᱮᱸ, ᱦᱮᱸ᱾ ᱦᱮᱡ ᱮᱱᱟ ᱯᱤᱱᱴᱟ ᱵᱟᱵᱟ ᱛᱟᱦᱮᱱᱟ ᱯᱟᱛᱟᱨᱠᱟᱨ, ᱟᱨ ᱤᱧ ᱨᱮᱱ ᱡᱟᱶᱟᱭ ᱠᱚᱲᱟ, ᱢᱮᱱᱮᱡᱟᱨ᱾ ᱟᱫᱚ ᱠᱤᱱ ᱢᱮᱛᱟᱭ ᱠᱟᱱᱟ, "देखो जी, अगर इन पर केस कीजिएगा, तुम्हारा पर भी केस होगा। ये भी उतना बुड़बक नहीं, वो करेगा केस तुम्हारा पर। हरिजन आदिवासी को ऐड लगा देगा ये। इसको छोड़ दीजिए ना तो छोड़ेगा नहीं।" ᱛᱟᱦᱮᱸ ᱮᱠᱫᱚᱢ ᱪᱮᱫ ᱦᱚᱸ ᱵᱟᱭ ᱠᱮᱥ ᱞᱮᱫᱟ, ᱪᱮᱫ ᱦᱚᱸ ᱵᱟᱝ᱾ ᱟᱨᱦᱚᱸ ᱜᱟᱹᱰᱤ ᱫᱚ ᱫᱚᱥᱟᱨ ᱦᱤᱞᱳᱜ ᱚᱸᱰᱮ ᱜᱤᱧ ᱤᱫᱤ ᱠᱟᱜᱼᱟ, ᱠᱟᱛᱣᱟᱨ ᱜᱟᱹᱰᱤ᱾ ᱚᱸᱰᱮ ᱜᱮ ᱵᱞᱚᱠ ᱨᱮ, ᱵᱟᱝ? ᱦᱮᱸ, ᱵᱞᱚᱠ ᱨᱮ᱾ ᱚᱸᱰᱮ ᱜᱮᱢ ᱤᱫᱤ ᱠᱟᱫᱟ᱾ ᱟᱨ ᱫᱤᱠᱩ ᱠᱚ ᱢᱮᱛᱟᱭ ᱠᱟᱱᱟ, "गाड़ी तुम्हारा घुसा।" "अरे कौन घुसाएगा हमारा गाड़ी? साला पीट के सीधा करेंगे।" ᱦᱮᱸ, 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 ᱦᱮᱸ᱾ ᱪᱮᱫ ᱦᱚᱸ ᱵᱟᱠᱚ ᱪᱤᱠᱟ ᱞᱤᱧᱟ, ᱜᱟᱹᱰᱤ ᱪᱟᱞᱟᱜ ᱛᱮᱜᱮ ᱛᱟᱦᱮᱸ ᱛᱮᱜᱮ᱾ ᱱᱮᱥ ᱤᱧ ᱟᱹᱠᱷᱨᱤᱧ ᱠᱮᱫᱟ᱾ ᱚ, ᱱᱮᱥ ᱮᱢ ᱟᱹᱠᱷᱨᱤᱧ ᱠᱮᱫᱟ? ᱦᱮᱸ, ᱜᱟᱹᱨ ᱱᱟᱹᱧ ᱥᱮ ᱤᱧ᱾ ᱟᱪᱪᱷᱟ, ᱵᱟᱢ ᱪᱟᱞᱟᱣ ᱫᱟᱲᱮᱭᱟᱜ ᱠᱟᱱᱟ᱾